SIR, SIR, SIR᱾ ᱱᱤᱭᱟᱹ SIR ᱟᱸᱡᱚᱢ ᱞᱮᱠᱷᱟᱱ ᱜᱮ ᱯᱟᱥᱮᱡ ᱡᱚᱛᱚ ᱦᱚᱲᱟᱜ ᱜᱮ ᱦᱩᱞᱟᱹ ᱪᱚᱢᱠᱟᱜᱼᱟ᱾ ᱵᱤᱦᱟᱨ ᱨᱮᱱ ᱦᱚᱲ ᱠᱚᱣᱟᱜ ᱢᱟ ᱦᱩᱞᱟᱹ ᱪᱚᱢᱠᱟᱣ ᱟᱠᱟᱱ ᱛᱟᱦᱮᱱᱚᱜ ᱜᱮ, ᱦᱚᱭ ᱫᱟᱜ ᱦᱚᱸ ᱦᱮᱡ ᱮᱱᱟ ᱟᱨ SIR ᱞᱮᱠᱟᱱᱟᱜ ᱦᱚᱭ ᱫᱟᱜ ᱦᱚᱸ ᱯᱟᱨᱚᱢ ᱮᱱᱟ᱾ ᱱᱤᱛᱚᱜ ᱫᱚ ᱯᱚᱪᱷᱤᱢ ᱵᱟᱝᱜᱟᱞ ᱨᱮᱱ ᱦᱚᱲ ᱠᱚᱣᱟᱜ ᱯᱷᱤᱞᱟᱹ ᱪᱚᱢᱠᱟᱜ ᱞᱟᱹᱜᱤᱫ᱾ ᱮᱱᱠᱷᱟᱱ ᱵᱚᱛᱚᱨ ᱢᱟ ᱵᱚᱛᱚᱨ ᱜᱮᱭᱟ, ᱢᱮᱱᱠᱷᱟᱱ ᱩᱱᱟᱹᱜ ᱦᱚᱸ ᱵᱟᱝ ᱵᱚᱛᱚᱨᱟ᱾ ᱪᱮᱫᱟᱜ ᱥᱮ SIR Paschim Bengal ᱨᱮ ᱚᱠᱟ ᱦᱤᱞᱳᱜ ᱠᱷᱚᱱ ᱞᱟᱹᱜᱩᱜᱼᱟ ᱟᱨ ᱚᱠᱚᱭ ᱠᱚᱣᱟᱜ ᱧᱩᱛᱩᱢ ᱜᱮᱫᱚᱜᱚᱜᱼᱟ ᱟᱨ ᱚᱠᱟᱴᱟᱜ ᱡᱮᱞᱟ ᱠᱷᱚᱱ ᱠᱟᱹᱢᱤ ᱠᱚ ᱮᱦᱚᱵᱟ ᱟᱨ BJP ᱨᱮᱱ ᱞᱤᱰᱟᱨ ᱥᱩᱵᱮᱱᱫᱩ ᱚᱫᱷᱤᱠᱟᱨᱤ ᱪᱮᱫ ᱮ ᱢᱮᱱ ᱠᱮᱫᱟ, ᱱᱤᱭᱟᱹ ᱯᱚᱪᱷᱤᱢ ᱵᱟᱝᱜᱟᱞ ᱨᱮ ᱛᱟᱦᱮᱸ ᱠᱟᱛᱮ SIR ᱨᱮᱭᱟᱜ ᱤᱫᱤ ᱠᱟᱛᱮ ᱯᱚᱪᱷᱤᱢ ᱵᱟᱝᱜᱟᱞ ᱨᱮᱱ ᱡᱚᱱᱚᱥᱟᱫᱷᱟᱨᱚᱱ ᱨᱮᱱ ᱦᱚᱲ ᱠᱚ ᱞᱟᱹᱜᱤᱫ᱾ ᱫᱮᱞᱟ ᱮᱱᱠᱷᱟᱱ ᱡᱚᱛᱚ ᱦᱚᱲ ᱵᱚᱱ ᱵᱟᱰᱟᱭᱟ ᱱᱤᱭᱟᱹ ᱫᱤᱥᱚᱢ ᱠᱷᱚᱵᱚᱨ ᱛᱟᱞᱟᱛᱮ ᱟᱨ ᱯᱷᱟᱹᱨᱪᱤ ᱯᱷᱟᱨᱪᱟ ᱥᱚᱡᱷᱮ ᱧᱚᱜ ᱠᱟᱛᱷᱟ ᱛᱮᱵᱚᱱ ᱵᱟᱰᱟᱭᱟ, ᱮᱠᱫᱚᱢ ᱟᱞᱜᱟ ᱠᱟᱛᱷᱟ ᱛᱮᱵᱚᱱ ᱵᱟᱰᱟᱭᱟ SIR ᱪᱮᱫ ᱠᱟᱱᱟ᱾ ᱟᱨ ᱯᱚᱪᱷᱤᱢ ᱵᱟᱝᱜᱟᱞ ᱨᱮ ᱛᱤᱱᱟᱹᱜ ᱜᱟᱱ ᱵᱚᱛᱚᱨᱚᱜ ᱞᱟᱹᱠᱛᱤ ᱢᱮᱱᱟᱜᱼᱟ, ᱛᱤᱱᱟᱹᱜ ᱜᱟᱱ ᱵᱚᱛᱚᱨᱚᱜ ᱞᱟᱹᱠᱛᱤ ᱵᱟᱹᱱᱩᱜᱼᱟ, ᱚᱱᱟ ᱦᱚᱸᱵᱚᱱ ᱯᱷᱟᱹᱨᱪᱟᱹ ᱯᱷᱟᱨᱪᱟ ᱩᱛᱟᱹᱨᱚᱜᱼᱟ᱾ ᱡᱚᱛᱚ ᱠᱷᱚᱱ ᱢᱟᱲᱟᱝ ᱨᱮ ᱱᱚᱣᱟ ᱵᱚᱱ ᱞᱟᱹᱭᱟ ᱡᱮ SIR ᱚᱠᱚᱭᱮ ᱟᱹᱜᱩ ᱞᱮᱫᱟ? ᱮᱠᱪᱩᱭᱟᱞᱤ ᱱᱚᱣᱟ ᱫᱚ ᱟᱹᱜᱩ ᱞᱮᱫᱟ ᱚᱢᱤᱛ ᱥᱟᱦᱟ᱾ ᱚᱢᱤᱛ ᱥᱟᱦᱟ ᱚᱠᱚᱭ ᱠᱟᱱᱟ, ᱩᱱᱟᱹᱜ ᱜᱟᱱ ᱞᱟᱹᱞᱟᱹᱭ ᱨᱮᱭᱟᱜ ᱞᱟᱹᱠᱛᱤ ᱵᱟᱹᱱᱩᱜᱼᱟ᱾ ᱱᱩᱭ ᱚᱢᱤᱛ ᱥᱟᱦᱟ ᱱᱚᱣᱟ ᱵᱤᱞᱮ ᱟᱹᱜᱩ ᱞᱮᱫᱟ, ᱯᱟᱨᱞᱟᱢᱮᱱᱴ ᱨᱮ ᱯᱟᱥ ᱠᱟᱛᱮ ᱢᱤᱫᱴᱮᱱ ᱟᱭᱤᱱ ᱦᱚᱸ ᱛᱮᱭᱟᱨ ᱟᱠᱟᱱᱟ, SIR᱾ ᱟᱨ ᱱᱚᱣᱟ SIR ᱨᱮᱭᱟᱜ ᱯᱩᱨᱟᱹ ᱧᱩᱛᱩᱢ ᱡᱟᱦᱟᱸ ᱦᱩᱭᱩᱜ ᱠᱟᱱᱟ, ᱱᱚᱣᱟ ᱯᱩᱨᱟᱹ ᱧᱩᱛᱩᱢ ᱫᱚ ᱦᱩᱭᱩᱜᱚᱜ ᱠᱟᱱᱟ ᱥᱯᱮᱥᱟᱞ ᱤᱱᱴᱮᱱᱥᱤᱵᱷ ᱨᱤᱵᱷᱤᱡᱚᱱ᱾ ᱱᱚᱣᱟ ᱵᱷᱳᱴᱟᱨ ᱠᱟᱨᱰ ᱤᱫᱤ ᱠᱟᱛᱮ ᱥᱚᱝᱥᱳᱫᱷᱚᱱ ᱵᱤᱞ ᱞᱮᱠᱟᱱᱟᱜ ᱢᱤᱫᱴᱮᱱ ᱱᱚᱣᱟ SIR ᱠᱟᱱᱟ᱾ ᱱᱤᱭᱟᱹ ᱵᱷᱳᱴᱟᱨ ᱠᱟᱨᱰ ᱡᱟᱛᱮ ᱰᱩᱯᱞᱤᱠᱮᱴ ᱵᱟᱝ ᱦᱩᱭᱩᱜᱚᱜ, ᱡᱟᱹᱞᱤ ᱵᱟᱝ ᱦᱩᱭᱩᱜᱚᱜ, ᱟᱨ ᱟᱹᱛᱷᱟᱹᱣᱲᱤ ᱦᱚᱲ ᱢᱤᱫ ᱦᱚᱲ ᱜᱮ ᱵᱟᱨ ᱯᱮ ᱜᱚᱴᱟᱝ ᱵᱷᱳᱴᱟᱨ ᱠᱟᱨᱰ ᱵᱟᱭ ᱛᱮᱭᱟᱨᱚᱜ ᱢᱟ, ᱱᱚᱝᱠᱟᱱᱟᱜ ᱜᱩᱱᱟᱹᱱ ᱪᱤᱱᱛᱟᱹ ᱟᱨ ᱠᱩᱠᱢᱩ ᱫᱚᱦᱚ ᱠᱟᱛᱮ ᱱᱤᱭᱟᱹ SIR ᱛᱮᱭᱟᱨ ᱦᱩᱭ ᱟᱠᱟᱱᱟ᱾ ᱟᱨ ᱱᱤᱛᱚᱜ ᱵᱤᱦᱟᱨ ᱨᱮ ᱦᱩᱭ ᱥᱟᱹᱛ ᱟᱠᱟᱱᱟ᱾ ᱟᱨ ᱱᱤᱛᱚᱜ ᱫᱚ ᱟᱵᱚ ᱯᱚᱪᱷᱤᱢ ᱵᱟᱝᱜᱟᱞ ᱨᱮ ᱵᱚᱞᱚ ᱟᱠᱟᱱᱟ SIR᱾ SIR ᱨᱮ ᱵᱚᱞᱚ ᱟᱠᱟᱱᱟ, ᱟᱨᱦᱚᱸᱭ ᱵᱚᱞᱚ ᱟᱠᱟᱱᱟ ᱱᱮᱥᱱᱟᱞ ᱤᱞᱮᱠᱥᱚᱱ ᱠᱚᱢᱤᱥᱚᱱᱟᱨ᱾ ᱦᱚᱞᱟᱱᱚᱜ ᱵᱩᱫᱷᱵᱟᱨ ᱠᱳᱞᱠᱟᱛᱟ ᱨᱮᱭ ᱦᱮᱡ ᱥᱮᱴᱮᱨ ᱟᱠᱟᱱᱟ᱾ ᱩᱱᱤ ᱫᱚᱠᱠᱷᱤᱱ ᱵᱚᱝᱜᱚ ᱨᱮᱱ ᱡᱚᱛᱚ DM ᱥᱟᱞᱟᱜ ᱛᱮᱭ ᱢᱤᱴᱤᱝ ᱟᱠᱟᱫᱼᱟ ᱟᱨ ᱥᱚᱢᱚᱭ ᱦᱚᱸᱭ ᱱᱤᱨᱫᱷᱟᱨᱤᱛ ᱟᱠᱟᱫᱼᱟᱭ ᱡᱮ SIR Paschim Bengal ᱨᱮ 15 ᱚᱠᱴᱳᱵᱚᱨ 2025 ᱦᱤᱞᱳᱜ ᱠᱷᱚᱱ ᱠᱟᱹᱢᱤ ᱮᱦᱚᱵᱚᱜᱼᱟ, ᱱᱚᱝᱠᱟ ᱦᱚᱸᱭ ᱩᱨᱤᱡ ᱟᱠᱟᱜᱼᱟ᱾ ᱮᱱᱠᱷᱟᱱ ᱮᱦᱚᱵ ᱢᱟ ᱮᱦᱚᱵᱚᱜ ᱜᱮᱭᱟ, ᱚᱠᱟᱴᱟᱜ ᱨᱟᱡᱽᱡᱚ ᱠᱷᱚᱱ ᱮᱦᱚᱵᱚᱜᱼᱟ, ᱥᱚᱨᱤ, ᱚᱠᱟᱴᱟᱜ ᱰᱤᱥᱴᱨᱤᱠᱴ ᱠᱷᱚᱱ ᱮᱦᱚᱵᱚᱜᱼᱟ, ᱚᱠᱟᱴᱟᱜ ᱰᱤᱥᱴᱨᱤᱠᱴ ᱠᱷᱚᱱ ᱮᱦᱚᱵᱚᱜᱼᱟ, ᱚᱱᱟ ᱠᱚ ᱛᱩᱞᱟᱹ ᱡᱚᱠᱷᱟ ᱠᱮᱜᱼᱟ, ᱥᱮᱸᱫᱽᱨᱟ ᱥᱮᱸᱫᱽᱨᱟ ᱛᱮᱠᱚ ᱥᱮᱸᱫᱽᱨᱟ ᱧᱟᱢ ᱠᱮᱜᱼᱟ ᱠᱚ, ᱚᱱᱟ ᱫᱚ ᱦᱩᱭᱮᱱᱟ ᱵᱟᱸᱠᱩᱲᱟ᱾ ᱱᱤᱭᱟᱹ ᱵᱟᱸᱠᱩᱲᱟ ᱨᱮ ᱡᱟᱦᱟᱸ ᱰᱤᱮᱢ ᱮ ᱛᱟᱦᱮᱸ ᱠᱟᱱᱟ, ᱱᱩᱭ ᱰᱤᱮᱢ ᱦᱚᱸ ᱡᱟᱦᱟᱸ ᱰᱮᱯᱩᱴᱤ ᱤᱞᱮᱠᱥᱚᱱ ᱠᱚᱢᱤᱥᱚᱱᱟᱨ ᱥᱟᱞᱟᱜ, ᱰᱮᱯᱩᱴᱤ ᱤᱞᱮᱠᱥᱚᱱ ᱠᱚᱢᱤᱥᱚᱱᱟᱨ ᱜᱚᱱᱮᱥ ᱵᱷᱟᱨᱚᱛᱤ ᱥᱟᱞᱟᱜ ᱵᱟᱸᱠᱩᱲᱟ ᱨᱮᱱ ᱰᱤᱮᱢ ᱱᱩᱠᱤᱱ ᱵᱟᱱᱟ ᱦᱚᱲ ᱛᱮ ERO ᱩᱱᱠᱤᱱ ᱥᱚᱸᱜᱮ ᱠᱤᱱ ᱢᱤᱴᱤᱝ ᱠᱮᱫᱟ, ᱛᱟᱨᱯᱚᱨᱮ BLRO ᱥᱚᱸᱜᱮ ᱠᱤᱱ ᱢᱤᱴᱤᱝ ᱠᱮᱫᱟ᱾ ᱟᱨ ᱢᱤᱴᱤᱝ ᱠᱮᱫᱟ ᱠᱚ ᱵᱟᱸᱠᱩᱲᱟ ᱨᱮᱜᱮ᱾ ᱟᱨ ᱱᱚᱣᱟ ᱠᱷᱟᱹᱛᱤᱨ ᱵᱟᱸᱠᱩᱲᱟ ᱠᱚ ᱯᱨᱚᱛᱷᱚᱢ ᱫᱷᱟᱯ ᱨᱮᱠᱚ ᱫᱚᱦᱚ ᱟᱠᱟᱫᱼᱟ SIR ᱨᱮ ᱞᱟᱹᱜᱤᱫ᱾ ᱪᱮᱫᱟᱜ ᱥᱮ ᱱᱚᱣᱟ ᱢᱟ ᱦᱟᱸᱜ ᱡᱚᱛᱚ ᱰᱤᱥᱴᱨᱤᱠᱴ ᱨᱮᱜᱮ ᱦᱩᱭᱩᱜᱼᱟ, ᱡᱚᱛᱚ ᱡᱮᱞᱟ ᱨᱮᱜᱮ ᱦᱩᱭᱩᱜᱼᱟ SIR ᱢᱟ ᱦᱟᱸᱜ, ᱢᱮᱱᱠᱷᱟᱱ ᱵᱟᱸᱠᱩᱲᱟ ᱜᱮ ᱯᱩᱭᱞᱩ ᱫᱚ ᱦᱩᱭᱩᱜᱚᱜ ᱠᱟᱱᱟ ᱦᱟᱸᱜ᱾ ᱠᱟᱨᱚᱱ ᱫᱚ ᱱᱚᱣᱟ ᱡᱮ 2002 ᱨᱮᱭᱟᱜ ᱵᱷᱳᱴᱟᱨ ᱞᱤᱥᱴ ᱥᱟᱞᱟᱜ ᱛᱮ 2025 ᱨᱮᱭᱟᱜ ᱵᱷᱳᱴᱟᱨ ᱞᱤᱥᱴ ᱨᱮ ᱧᱩᱛᱩᱢ ᱵᱟᱝ ᱧᱟᱢᱚᱜ ᱠᱟᱱ ᱛᱟᱠᱚᱣᱟ ᱟᱹᱰᱤ ᱥᱚᱝᱠᱷᱭᱟ ᱨᱮᱱ ᱦᱚᱲ ᱠᱚᱣᱟᱜ, ᱟᱹᱰᱤ ᱰᱷᱮᱨ ᱦᱚᱲᱟᱜ ᱧᱩᱛᱩᱢ ᱵᱟᱝ ᱧᱟᱢᱚᱜ ᱠᱟᱱᱟ᱾ ᱢᱟᱱᱮ ᱢᱮᱱ ᱫᱟᱲᱮᱭᱟᱜᱼᱟ ᱵᱚᱱ ᱢᱤᱫ ᱠᱟᱛᱷᱟ ᱨᱮ ᱡᱮ 2002 ᱨᱮ ᱚᱠᱚᱭ ᱠᱚᱣᱟᱜ ᱧᱩᱛᱩᱢ ᱛᱟᱦᱮᱸ ᱠᱟᱱ, 2025 ᱨᱮᱭᱟᱜ ᱵᱷᱳᱴᱟᱨ ᱞᱤᱥᱴ ᱨᱮᱫᱚ ᱩᱱᱠᱩ ᱠᱚᱣᱟᱜ ᱧᱩᱛᱩᱢ ᱵᱟᱹᱱᱩᱜᱼᱟ᱾ ᱟᱨ ᱚᱱᱟ ᱨᱮᱭᱟᱜ ᱥᱚᱝᱠᱷᱭᱟ ᱵᱟᱸᱠᱩᱲᱟ ᱨᱮᱜᱮ ᱡᱚᱛᱚ ᱠᱷᱚᱱ ᱰᱷᱮᱨ ᱢᱮᱱᱟᱜᱼᱟ᱾ ᱟᱨᱦᱚᱸ ᱰᱷᱮᱨ ᱢᱮᱱᱟᱜᱼᱟ᱾ ᱪᱮᱫ ᱞᱮᱠᱟ ᱟᱨᱦᱚᱸ ᱴᱟᱨᱜᱮᱴ ᱟᱠᱟᱫ ᱠᱚ, ᱯᱮᱭᱟ ᱡᱮᱞᱟ ᱠᱚ ᱴᱟᱨᱜᱮᱴ ᱟᱠᱟᱫᱼᱟ᱾ ᱱᱤᱭᱟᱹ ᱵᱟᱸᱠᱩᱲᱟ ᱢᱟ ᱦᱩᱭᱮᱱ ᱜᱮ ᱦᱩᱭᱮᱱ ᱜᱮ, ᱢᱤᱫᱴᱮᱡ ᱫᱚ ᱯᱩᱨᱵᱚ ᱢᱮᱫᱤᱱᱟᱯᱩᱨ ᱟᱨ ᱡᱷᱟᱲᱜᱨᱟᱢ᱾ ᱦᱮᱸ, ᱡᱷᱟᱲᱜᱨᱟᱢ ᱦᱚᱸ, ᱚᱱᱟ ᱟᱵᱚᱨᱮᱱ ᱵᱤᱨ ᱵᱟᱦᱟ ᱦᱟᱸᱥᱫᱟᱣᱟᱜ ᱡᱟᱭᱜᱟ᱾ ᱫᱮᱞᱟ ᱱᱤᱛᱚᱜ ᱫᱚ ᱯᱚᱪᱷᱤᱢ ᱵᱟᱝᱜᱟᱞ ᱨᱮ ᱢᱚᱢᱚᱛᱟ ᱪᱮᱫ ᱮ ᱢᱮᱱᱮᱫ ᱠᱟᱱ, ᱚᱱᱟ ᱢᱟᱵᱚᱱ ᱵᱟᱰᱟᱭᱮᱫ ᱠᱟᱱ ᱜᱮ᱾ ᱢᱤᱨᱡᱟᱯᱷᱚᱨ ᱮ ᱧᱩᱛᱩᱢ ᱠᱮᱫᱮᱭᱟ ᱚᱢᱤᱛ ᱥᱟᱦᱟ᱾ ᱱᱤᱛᱚᱜ ᱮ ᱢᱮᱱ ᱠᱮᱫᱟ ᱪᱮᱫ, ᱵᱤᱡᱮᱯᱤ ᱨᱮᱱ ᱞᱤᱰᱟᱨ ᱥᱩᱵᱤᱱᱫᱩ ᱚᱫᱷᱤᱠᱟᱨᱤ᱾ ᱥᱩᱵᱤᱱᱫᱩ ᱚᱫᱷᱤᱠᱟᱨᱤ ᱱᱚᱣᱟᱭ ᱢᱮᱱᱮᱫ ᱠᱟᱱᱟ ᱡᱮ ᱯᱚᱪᱷᱤᱢ ᱵᱟᱝᱜᱟᱞ ᱨᱮ ᱡᱟᱦᱟᱸ ᱛᱤᱱᱟᱹᱜ ᱜᱮ ᱢᱮᱱᱟᱜ ᱠᱚ ᱡᱚᱱᱚᱥᱟᱫᱷᱟᱨᱚᱱ, ᱱᱩᱠᱩ ᱵᱷᱟᱨᱚᱛᱤᱭᱚ ᱱᱟᱜᱚᱨᱤᱠ ᱡᱟᱦᱟᱸ ᱢᱮᱱᱟᱜ ᱠᱚ, ᱱᱩᱠᱩ ᱠᱚᱣᱟᱜ ᱢᱤᱫ ᱦᱚᱲᱟᱜ ᱧᱩᱛᱩᱢ ᱦᱚᱸ ᱵᱟᱝ ᱜᱮᱫᱚᱜᱚᱜᱼᱟ᱾ ᱮᱭᱟ, ᱚᱢᱤᱛ ᱥᱟᱦᱟ ᱠᱟᱱᱟᱭ ᱥᱮ ᱱᱩᱭ ᱫᱚ ᱯᱨᱚᱫᱷᱟᱱ ᱢᱚᱱᱛᱨᱤ ᱠᱟᱱᱟ? ᱮᱭᱟ, ᱱᱩᱭ ᱢᱟ ᱪᱤᱞᱤ ᱦᱚᱸᱭ ᱵᱟᱝ ᱠᱟᱱ, ᱱᱩᱭ ᱢᱟ ᱯᱚᱪᱷᱤᱢ ᱵᱟᱝᱜᱟᱞ ᱨᱮᱱ ᱵᱤᱨᱳᱫᱷᱤ ᱱᱮᱛᱟ ᱠᱟᱱᱟᱭ ᱥᱩᱵᱤᱱᱫᱩ ᱚᱫᱷᱤᱠᱟᱨᱤ᱾ TMC ᱨᱮ ᱛᱟᱦᱮᱸ ᱠᱟᱱᱟ, ᱱᱤᱛᱚᱜ ᱵᱤᱡᱮᱯᱤ ᱨᱮ ᱢᱮᱱᱟᱭᱟ ᱟᱨᱮ ᱢᱮᱱᱮᱫ ᱠᱟᱱᱟ ᱡᱮ ᱵᱷᱟᱨᱚᱛᱤᱭᱚᱣᱟᱜ ᱢᱤᱫ ᱦᱚᱲᱟᱜ ᱧᱩᱛᱩᱢ ᱦᱚᱸ ᱵᱟᱝ ᱜᱮᱫᱚᱜᱼᱟ, ᱪᱟᱦᱮ ᱩᱱᱤ ᱢᱩᱥᱞᱤᱢ ᱠᱟᱱ, ᱪᱟᱦᱮ ᱩᱱᱤ ᱦᱤᱱᱫᱩ ᱠᱟᱱ, ᱪᱟᱦᱮ ᱩᱱᱤ ᱮᱴᱟᱜ ᱡᱟᱹᱛ ᱨᱮᱱ ᱠᱟᱱ ᱥᱮ ᱮᱴᱟᱜ ᱮᱴᱟᱜ ᱫᱷᱚᱨᱚᱢ ᱨᱮᱱ ᱠᱟᱱ᱾ ᱧᱩᱛᱩᱢ ᱫᱚ ᱚᱠᱚᱭ ᱵᱷᱟᱨᱚᱛᱤᱭᱚᱣᱟᱜ ᱦᱚᱸ ᱵᱟᱝ ᱜᱮᱫᱚᱜᱚᱜᱼᱟ᱾ ᱦᱮᱸ, ᱛᱚᱵᱮ ᱱᱚᱣᱟ ᱦᱚᱸᱭ ᱢᱮᱱ ᱠᱟᱫᱟ ᱟᱨᱦᱚᱸ ᱡᱮ ᱧᱩᱛᱩᱢ ᱜᱮᱫᱚᱜᱚᱜ ᱛᱟᱠᱚᱣᱟ ᱯᱩᱱ ᱞᱮᱠᱟᱱ ᱦᱚᱲᱟᱜ ᱧᱩᱛᱩᱢ ᱜᱮᱫᱚᱜᱼᱟ᱾ ᱪᱮᱫ ᱞᱮᱠᱟᱱ ᱠᱚ ᱦᱚᱲᱟᱜ ᱧᱩᱛᱩᱢ ᱜᱮᱫᱚᱜᱼᱟ? ᱯᱨᱚᱛᱷᱚᱢ ᱫᱚ ᱚᱠᱚᱭ ᱠᱚᱠᱚ ᱜᱚᱡ ᱟᱠᱟᱱᱟ, ᱩᱱᱠᱩ ᱠᱚᱣᱟᱜ ᱧᱩᱛᱩᱢ ᱵᱷᱳᱴᱟᱨ ᱠᱟᱨᱰ ᱨᱮ ᱠᱷᱚᱱ ᱚᱪᱚᱜᱚᱜᱼᱟ᱾ ᱫᱚᱥᱟᱨ, 2 ᱱᱚᱢᱵᱚᱨ, ᱚᱠᱚᱭ ᱠᱚᱣᱟᱜ ᱧᱩᱛᱩᱢ ᱰᱚᱵᱚᱞ ᱮᱱᱴᱨᱤ ᱢᱮᱱᱟᱜᱼᱟ, ᱴᱨᱤᱯᱚᱞ ᱮᱱᱴᱨᱤ ᱢᱮᱱᱟᱜᱼᱟ, ᱢᱟᱱᱮ ᱱᱚᱰᱮ ᱦᱚᱸ ᱛᱟᱭ ᱧᱩᱛᱩᱢ ᱢᱮᱱᱟᱜ ᱛᱟᱭᱟ ᱵᱷᱳᱴᱟᱨ ᱠᱟᱨᱰ ᱨᱮ, ᱦᱟᱸᱰᱮ ᱦᱚᱸ ᱛᱟᱭ ᱧᱩᱛᱩᱢ ᱢᱮᱱᱟᱜ ᱛᱟᱭᱟ ᱵᱷᱳᱴᱟᱨ ᱠᱟᱨᱰ ᱨᱮ, ᱟᱨᱦᱚᱸ ᱦᱟᱸᱰᱮ ᱦᱚᱸ ᱛᱟᱭ ᱧᱩᱛᱩᱢ, ᱦᱟᱸᱰᱮ ᱱᱚᱰᱮ, ᱦᱟᱸᱰᱮ ᱱᱚᱰᱮ, ᱵᱟᱨ ᱯᱮ ᱡᱟᱭᱜᱟ ᱨᱮ ᱧᱩᱛᱩᱢ ᱮᱱᱴᱨᱤ ᱢᱮᱱᱟᱜ ᱛᱟᱭᱟ, ᱧᱩᱛᱩᱢ ᱵᱷᱳᱴᱟᱨ ᱞᱤᱥᱴ ᱨᱮ ᱢᱮᱱᱟᱜ ᱛᱟᱭᱟ, ᱩᱱᱠᱩ ᱠᱚᱣᱟᱜ ᱧᱩᱛᱩᱢ ᱦᱚᱸ ᱜᱮᱫᱚᱜᱚᱜᱼᱟ᱾ ᱮᱱᱠᱷᱟᱱ ᱡᱚᱛᱚ ᱧᱩᱛᱩᱢ ᱜᱮ ᱜᱮᱫᱚᱜ ᱛᱟᱭᱟ ᱥᱮ ᱵᱟᱨᱭᱟ ᱯᱮᱭᱟ ᱧᱩᱛᱩᱢ ᱜᱮᱫᱚᱜ ᱛᱟᱭᱟ, ᱢᱤᱫᱴᱮᱡ ᱛᱟᱦᱮᱱ ᱛᱟᱭᱟ, ᱱᱚᱣᱟᱴᱟᱜ ᱫᱚ ᱜᱮᱨᱮᱱᱴᱤ ᱟᱨ ᱯᱷᱟᱨᱪᱤ ᱯᱷᱟᱨᱪᱟ ᱥᱟᱺᱦᱤᱡ ᱫᱚ ᱵᱟᱝ ᱠᱚ ᱞᱟᱹᱭ ᱟᱠᱟᱜᱼᱟ, ᱢᱟᱱᱮ ᱵᱟᱭ ᱞᱟᱹᱭ ᱟᱠᱟᱜᱼᱟ ᱥᱩᱵᱮᱱᱫᱩ ᱚᱫᱷᱤᱠᱟᱨᱤ᱾ 3 ᱱᱚᱢᱵᱚᱨ ᱡᱟᱦᱟᱸᱭ ᱞᱟᱹᱭ ᱟᱠᱟᱜᱼᱟ, ᱚᱱᱟ ᱫᱚ ᱦᱩᱭᱩᱜ ᱠᱟᱱᱟ ᱵᱷᱩᱭᱟᱹ ᱵᱷᱳᱴᱟᱨ ᱵᱟᱝ ᱛᱟᱦᱮᱱᱟ, ᱢᱟᱱᱮ ᱡᱟᱹᱞᱤ ᱵᱷᱳᱴᱟᱨ᱾ ᱱᱤᱛᱚᱜ ᱡᱟᱹᱞᱤ ᱵᱷᱳᱴᱟᱨ ᱚᱠᱟ ᱞᱮᱠᱟᱱᱟᱜ ᱵᱚ ᱢᱮᱛᱟᱜᱼᱟ, ᱚᱱᱟ ᱫᱚ ᱴᱷᱤᱠ ᱛᱮ ᱵᱟᱵᱚᱱ ᱢᱮᱱ ᱫᱟᱲᱮᱭᱟᱜ ᱠᱟᱱᱟ᱾ ᱱᱚᱝᱠᱟ ᱵᱚᱱ ᱢᱮᱱ ᱫᱟᱲᱮᱭᱟᱜᱼᱟ, ᱡᱟᱹᱞᱤ ᱵᱷᱳᱴᱟᱨ ᱫᱚ ᱚᱠᱚᱭᱮ ᱛᱮᱭᱟᱨᱟ? ᱚᱠᱚᱭ ᱵᱟᱝᱞᱟ ᱫᱤᱥᱚᱢ ᱠᱷᱚᱱ ᱥᱮ ᱟᱡ ᱜᱚᱜᱚ ᱟᱡ ᱵᱟᱵᱟ ᱵᱟᱹᱱᱩᱜ ᱠᱚᱣᱟ, ᱜᱟᱨᱡᱮᱱ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱛᱟᱭᱟ, ᱚᱱᱟ ᱜᱮ ᱵᱟᱝ ᱡᱟᱹᱞᱤ ᱵᱷᱳᱴᱟᱨ ᱫᱚ? ᱱᱚᱣᱟ ᱵᱚᱱ ᱥᱟᱵ ᱫᱟᱲᱮᱭᱟᱜᱼᱟ᱾ 4 ᱱᱚᱢᱵᱚᱨ ᱡᱟᱦᱟᱸᱭ ᱞᱟᱹᱭ ᱟᱠᱟᱫ, ᱚᱱᱟ ᱫᱚ ᱦᱩᱭᱩᱜ ᱠᱟᱱᱟ ᱟᱹᱰᱤ ᱤᱢᱯᱚᱨᱴᱮᱱᱴ, ᱟᱨ ᱚᱱᱟ ᱤᱫᱤ ᱠᱟᱛᱮ ᱟᱵᱚ ᱯᱚᱪᱷᱤᱢ ᱵᱟᱝᱜᱟᱞ ᱨᱮ ᱡᱟᱦᱟᱸ ᱫᱚ ᱟᱹᱰᱤ ᱟᱸᱴ ᱜᱮ ᱨᱟᱡᱽᱱᱤᱛᱤ ᱪᱟᱞᱟᱜ ᱠᱟᱱᱟ, ᱚᱱᱟ ᱫᱚ ᱦᱩᱭᱩᱜ ᱠᱟᱱᱟ 4 ᱱᱚᱢᱵᱚᱨᱟᱜ ᱨᱳᱦᱤᱝᱜᱟ ᱟᱨ ᱵᱟᱝᱞᱟᱫᱮᱥᱤ ᱠᱚ, ᱱᱩᱠᱩ ᱵᱟᱝᱞᱟᱫᱮᱥᱤ ᱢᱩᱥᱞᱤᱢ, ᱱᱩᱠᱩ ᱠᱚ ᱦᱮᱡ ᱟᱠᱟᱱ ᱨᱳᱦᱤᱝᱜᱟ ᱢᱩᱥᱞᱤᱢ ᱟᱨ ᱵᱟᱝᱞᱟᱫᱮᱥᱤ ᱢᱩᱥᱞᱤᱢ, ᱱᱚᱣᱟ ᱫᱚᱭ ᱢᱮᱱ ᱟᱠᱟᱫᱼᱟ᱾ ᱨᱳᱦᱤᱝᱜᱟ ᱟᱨ ᱵᱟᱝᱞᱟᱫᱮᱥᱤ ᱢᱩᱥᱞᱤᱢ ᱱᱚᱰᱮᱭ ᱢᱮᱱ ᱟᱠᱟᱫᱼᱟ, ᱱᱩᱠᱩ ᱠᱚᱣᱟᱜ ᱧᱩᱛᱩᱢ ᱜᱮᱫᱚᱜᱚᱜᱼᱟ᱾ ᱮᱱᱠᱷᱟᱱ ᱡᱚᱛᱚ ᱠᱷᱚᱱ ᱞᱟᱹᱴᱩ ᱠᱩᱠᱞᱤ ᱨᱮᱭᱟᱜ ᱠᱟᱛᱷᱟ ᱢᱟ ᱱᱤᱭᱟᱹ ᱠᱟᱱᱟ, ᱛᱮᱞᱟ ᱚᱠᱟ ᱞᱮᱠᱟ ᱦᱮᱡ ᱨᱩᱣᱟᱹᱲᱚᱜᱼᱟ, ᱚᱱᱟ ᱢᱟ ᱵᱟᱝᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱨᱳᱦᱤᱝᱜᱟᱭ ᱵᱟᱪᱷᱟᱣᱮᱭᱟ ᱪᱮᱫ ᱞᱮᱠᱟᱛᱮ? ᱟᱨ ᱵᱟᱝᱞᱟᱫᱮᱥᱤ ᱠᱟᱱᱟᱭ, ᱵᱟᱝᱞᱟᱫᱮᱥᱤ ᱢᱩᱥᱞᱤᱢ ᱠᱟᱱᱟᱭ, ᱩᱱᱤ ᱵᱟᱪᱷᱟᱣᱮᱭᱟ ᱪᱮᱫ ᱞᱮᱠᱟᱛᱮ? ᱱᱚᱰᱮ ᱜᱮᱢᱟ ᱟᱹᱰᱤ ᱢᱩᱥᱠᱤᱞ ᱵᱟᱝ? ᱩᱱᱤᱭᱟᱜ ᱡᱩᱫᱤ ᱵᱷᱳᱴᱟᱨ ᱠᱟᱨᱰ ᱨᱮ ᱧᱩᱛᱩᱢ, ᱢᱟᱱᱮ ᱢᱤᱫᱴᱮᱡ ᱤᱧ ᱞᱟᱹᱭ ᱟᱯᱮ ᱠᱟᱱᱟ, ᱵᱷᱳᱴᱟᱨ ᱠᱟᱨᱰ ᱨᱮ ᱧᱩᱛᱩᱢ ᱜᱮ ᱵᱟᱹᱱᱩᱜ ᱛᱟᱭᱟ ᱩᱱᱤᱭᱟᱜ, ᱰᱟᱦᱟᱨ ᱰᱟᱦᱟᱨ ᱛᱮ ᱫᱟᱬᱟ ᱵᱟᱲᱟᱭ ᱠᱟᱱᱟ, ᱥᱮ ᱡᱟᱦᱟᱸᱭᱟᱜ ᱯᱮᱲᱟ ᱚᱲᱟᱜ ᱨᱮ ᱢᱮᱱᱟᱭᱟ, ᱪᱮᱠᱟᱛᱮ ᱩᱱᱤ ᱫᱚᱭ ᱥᱮᱸᱫᱽᱨᱟ ᱧᱟᱢᱮᱭᱟ? ᱪᱮᱠᱟᱛᱮ ᱩᱱᱤ ᱫᱚ ᱪᱮᱠᱟᱭᱮᱭᱟᱭ? ᱛᱚ ᱱᱚᱝᱠᱟᱱᱟᱜ ᱠᱮᱥ ᱢᱟᱢᱞᱟ ᱟᱹᱰᱤ ᱟᱸᱴ, ᱟᱹᱰᱤ ᱟᱭᱢᱟ ᱢᱮᱱᱟᱜᱼᱟ᱾ ᱛᱚ SIR ᱟᱵᱚ ᱵᱚᱱ ᱵᱟᱰᱟᱭ ᱠᱮᱫᱟ ᱡᱮ ᱯᱚᱪᱷᱤᱢ ᱵᱟᱝᱜᱟᱞ ᱨᱮ 15 ᱛᱟᱹᱨᱤᱠᱷ ᱠᱷᱚᱱ ᱮᱦᱚᱵᱚᱜ ᱠᱟᱱᱟ SIR ᱨᱮᱭᱟᱜ ᱠᱟᱹᱢᱤ᱾ ᱡᱚᱛᱚ ᱠᱷᱚᱱ ᱯᱨᱚᱛᱷᱚᱢ ᱨᱮ ᱵᱟᱸᱠᱩᱲᱟ ᱨᱮ ᱮᱦᱚᱵᱚᱜ ᱠᱟᱱᱟ, ᱤᱱᱟᱹ ᱯᱚᱨᱮ ᱱᱟᱦᱟᱜ ᱯᱩᱨᱵᱚ ᱢᱮᱫᱤᱱᱟᱯᱩᱨ ᱟᱨ ᱡᱷᱟᱲᱜᱨᱟᱢ ᱨᱮ ᱠᱟᱹᱢᱤ ᱮᱦᱚᱵᱚᱜᱼᱟ᱾ ᱟᱨ 11 ᱠᱷᱚᱱ 15 ᱛᱟᱹᱨᱤᱠᱷ ᱵᱷᱤᱛᱨᱤ ᱨᱮ ᱤᱞᱮᱠᱥᱚᱱ ᱠᱚᱢᱤᱥᱚᱱᱟᱨ ᱨᱮ ᱡᱟᱦᱟᱸ ᱱᱚᱣᱟ SIR ᱤᱫᱤ ᱠᱟᱛᱮ ᱡᱟᱦᱟᱸ ᱯᱷᱨᱚᱢ ᱠᱚ ᱢᱮᱱᱟᱜᱼᱟ ᱱᱟᱦᱟᱜ, ᱱᱚᱣᱟ ᱪᱷᱟᱯᱟ ᱨᱮᱰᱤ ᱨᱮᱭᱟᱜ ᱠᱟᱛᱷᱟ ᱠᱚ ᱢᱮᱱ ᱥᱟᱹᱛ ᱟᱠᱟᱫᱼᱟᱭ᱾ ᱟᱫᱚ ᱱᱚᱣᱟ ᱜᱮ ᱱᱟᱦᱟᱜ ᱛᱤᱱᱟᱹᱜ ᱫᱤᱱ ᱠᱚ ᱞᱮᱛᱟᱲᱮᱫ ᱠᱟᱱᱟ ᱵᱟᱝ ᱢᱮᱱᱚᱜ ᱠᱟᱱᱟ, ᱢᱮᱱᱠᱷᱟᱱ 15 ᱛᱟᱹᱨᱤᱠᱷ ᱠᱷᱚᱱ SIR ᱞᱟᱹᱜᱩᱜ ᱠᱟᱱᱟ ᱯᱚᱪᱷᱤᱢ ᱵᱟᱝᱜᱟᱞ ᱨᱮ, ᱱᱚᱣᱟ ᱫᱚ ᱮᱠᱫᱚᱢ ᱛᱮᱵᱚᱱ ᱧᱮᱞ ᱟᱠᱟᱫᱼᱟ᱾ ᱮᱱᱠᱷᱟᱱ ᱫᱮᱞᱟ ᱱᱚᱣᱟ SIR ᱤᱫᱤ ᱠᱟᱛᱮ ᱵᱚᱱ ᱵᱟᱰᱟᱭ ᱠᱮᱫᱟ, ᱟᱨ ᱟᱯᱮ ᱟᱥᱚᱜ ᱟᱹᱧ ᱰᱷᱮᱨ ᱠᱷᱚᱱ ᱰᱷᱮᱨ ᱠᱚᱢᱮᱱᱴ ᱯᱮ ᱱᱚᱣᱟ SIR ᱤᱫᱤ ᱠᱟᱛᱮ᱾ ᱪᱮᱫᱟᱜ ᱥᱮ ᱠᱟᱜᱚᱡᱽ ᱯᱚᱛᱨᱚ ᱵᱟᱝ ᱴᱷᱤᱠ ᱛᱟᱵᱚᱱᱟ ᱟᱵᱚ ᱟᱹᱫᱤᱵᱟᱹᱥᱤ ᱠᱚᱣᱟᱜ ᱜᱮ᱾ ᱫᱤᱠᱩ ᱠᱚᱣᱟᱜ ᱫᱚ ᱡᱚᱛᱚ ᱦᱚᱲᱟᱜ ᱜᱮ ᱠᱟᱜᱚᱡᱽ ᱯᱚᱛᱨᱚ ᱴᱷᱤᱠ ᱜᱮ ᱛᱟᱵᱚᱱᱟ᱾ ᱟᱵᱚᱣᱟᱜ ᱢᱟ ᱵᱷᱳᱴᱟᱨ ᱠᱟᱨᱰ ᱢᱮᱱᱟᱜ ᱠᱷᱟᱡ ᱚᱠᱚᱭᱟᱜ ᱟᱫᱷᱟᱨ ᱠᱟᱨᱰ ᱵᱟᱹᱱᱩᱜᱼᱟ, ᱟᱫᱷᱟᱨ ᱠᱟᱨᱰ ᱨᱮ ᱢᱮᱱᱟᱜ ᱠᱷᱟᱡ ᱵᱷᱳᱴᱟᱨ ᱠᱟᱨᱰ ᱨᱮᱦᱚᱸ ᱜᱚᱲᱵᱚᱲ ᱜᱮᱛᱟᱭᱟ, ᱨᱮᱥᱚᱱ ᱠᱟᱨᱰ ᱨᱮᱦᱚᱸ ᱜᱚᱲᱵᱚᱲ ᱜᱮᱛᱟᱭᱟ, ᱡᱩᱢᱤ ᱨᱮᱭᱟᱜ ᱠᱟᱜᱚᱡᱽ ᱨᱮ ᱟᱡ ᱜᱚᱲᱚᱢ ᱦᱟᱲᱟᱢ ᱛᱮ ᱢᱮᱱᱟᱭᱟ, ᱟᱭᱟᱜ ᱧᱩᱛᱩᱢ ᱥᱚᱸᱜᱮ ᱵᱟᱝ ᱡᱩᱨᱤᱜ ᱠᱟᱱᱟ, ᱛᱟᱞᱟᱨᱮ ᱵᱟᱨᱭᱟ ᱟᱡ ᱜᱚᱲᱚᱢ ᱦᱚᱸ ᱵᱟᱹᱱᱩᱭᱟ, ᱟᱡ ᱵᱟᱵᱟ ᱦᱚᱸ ᱵᱟᱹᱱᱩᱭᱟ᱾ ᱛᱚ ᱱᱚᱜᱼᱚ ᱱᱚᱝᱠᱟ ᱟᱵᱚᱣᱟᱜ ᱠᱟᱜᱚᱡᱽ ᱯᱚᱛᱨᱚ ᱨᱮ ᱪᱮᱫ ᱢᱟᱱᱮ ᱵᱟᱹᱲᱤᱡ ᱢᱮᱱᱟᱜᱼᱟ᱾ ᱛᱚ ᱟᱹᱰᱤ ᱵᱚᱛᱚᱨ ᱜᱮ ᱟᱹᱫᱤᱵᱟᱹᱥᱤ ᱫᱚ ᱥᱟᱹᱨᱤ ᱜᱮ ᱠᱟᱜᱚᱡᱽ ᱯᱚᱛᱨᱚ ᱵᱟᱝ ᱠᱚ ᱴᱷᱤᱠᱟ, ᱢᱮᱱᱠᱷᱟᱱ ᱟᱹᱰᱤ ᱩᱥᱟᱹᱨᱟ ᱴᱷᱤᱠ ᱛᱟᱵᱚᱱ ᱯᱮ ᱚᱠᱚᱭ ᱠᱚᱣᱟᱜ ᱵᱟᱝ ᱴᱷᱤᱠᱟ, ᱟᱨ ᱵᱟᱝᱠᱷᱟᱱ ᱚᱠᱚᱭ ᱵᱟᱲᱟᱭ ᱪᱚᱝ ᱰᱤᱴᱮᱱᱥᱚᱱ ᱠᱮᱢᱯ ᱛᱮᱠᱚ ᱤᱫᱤ ᱡᱟᱦᱟᱱ ᱯᱮ᱾ ᱢᱟ ᱮᱱᱠᱷᱟᱱ ᱵᱚᱛᱚᱨᱚᱜ ᱨᱮᱭᱟᱜ ᱫᱚ ᱟᱹᱰᱤ ᱞᱟᱹᱠᱛᱤ ᱵᱟᱝ ᱠᱟᱱᱟ, ᱟᱨ ᱟᱞᱚᱯᱮ ᱵᱚᱛᱚᱨᱚᱜᱼᱟ᱾ ᱪᱮᱫᱟᱜ ᱥᱮ ᱥᱩᱵᱮᱱᱫᱩ ᱚᱫᱷᱤᱠᱟᱨᱤ ᱢᱮᱱ ᱟᱠᱟᱫᱼᱟ ᱡᱮ ᱱᱚᱣᱟ ᱡᱟᱦᱟᱸ ᱯᱩᱱᱭᱟ ᱨᱚᱠᱚᱢ ᱦᱚᱲ ᱠᱚᱣᱟᱜ ᱧᱩᱛᱩᱢ ᱤᱧ, ᱠᱮᱴᱟᱜᱚᱨᱤᱧ ᱞᱟᱹᱭ ᱠᱮᱫ, ᱚᱱᱠᱟᱱ ᱠᱚ ᱦᱚᱲᱟᱜ ᱜᱮ ᱧᱩᱛᱩᱢ ᱠᱟᱴᱟᱜᱼᱟ᱾ ᱢᱮᱱᱠᱷᱟᱱ ᱱᱤᱭᱟᱹ ᱦᱚᱸ ᱦᱩᱫᱤᱥ ᱫᱚᱦᱚ ᱠᱟᱜ ᱯᱮ, ᱥᱩᱵᱮᱱᱫᱩ ᱚᱫᱷᱤᱠᱟᱨᱤ ᱫᱚ ᱤᱞᱮᱠᱥᱚᱱ ᱠᱚᱢᱤᱥᱚᱱᱟᱨ ᱫᱚᱭ ᱵᱟᱝ ᱠᱟᱱᱟ᱾ ᱤᱞᱮᱠᱥᱚᱱ ᱠᱚᱢᱤᱥᱚᱱᱟᱨ ᱚᱠᱚᱭ ᱠᱟᱱᱟᱭ, ᱩᱱᱤᱭᱟᱜ ᱜᱟᱭᱤᱰ ᱢᱮᱱᱟᱜᱼᱟ, ᱩᱱᱤᱭᱟᱜ ᱜᱟᱭᱤᱰ ᱞᱮᱠᱟᱛᱮ ᱩᱱᱤ ᱟᱡ ᱮ ᱠᱟᱹᱢᱤᱭᱟ᱾ ᱟᱨ SIR ᱨᱮᱭᱟᱜ ᱠᱟᱹᱢᱤ ᱯᱩᱨᱟᱹᱣᱟ ᱯᱚᱪᱷᱤᱢ ᱵᱟᱝᱜᱟᱞ ᱨᱮᱦᱚᱸ᱾ ᱞᱮᱛᱟᱲ ᱜᱮᱵᱚ ᱛᱟᱦᱮᱱᱟ, SIR ᱨᱮᱭᱟᱜ ᱨᱤᱯᱳᱨᱴ ᱫᱚᱦᱚ ᱛᱮᱜᱮ ᱵᱚ ᱛᱟᱦᱮᱱᱟ ᱫᱤᱥᱚᱢ ᱠᱷᱚᱵᱚᱨ ᱨᱮ᱾ ᱱᱚᱝᱠᱟ ᱜᱮ ᱧᱮᱞ ᱛᱮᱜᱮ ᱛᱟᱦᱮᱱ ᱛᱟᱵᱚᱱ ᱯᱮ, ᱰᱷᱮᱨ ᱠᱷᱚᱱ ᱰᱷᱮᱨ ᱥᱮᱭᱟᱨ ᱛᱟᱵᱚ ᱯᱮ, ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾